ᱛᱚ ᱡᱚᱦᱟᱨ ᱜᱮ ᱛᱟᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱵᱟᱲᱟᱭ ᱜᱮᱭᱟᱵᱚᱱ ᱠᱚ ᱫᱤᱱ ᱠᱷᱚᱱ ᱢᱤᱫᱴᱮᱱ ᱟᱹᱰᱤ ᱡᱳᱨ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱢᱟᱞᱛᱤ ᱢᱩᱨᱢᱩ ᱤᱫᱤ ᱠᱟᱛᱮ᱾ ᱛᱚ ᱩᱱᱤ ᱜᱮ ᱠᱚ ᱟᱹᱰᱤ ᱡᱳᱨ ᱠᱚ ᱫᱟᱵᱟᱣ ᱠᱟᱫᱮᱭᱟ, ᱡᱟᱦᱟᱸ ᱫᱚ ᱢᱤᱫᱴᱮᱱ ᱯᱮᱯᱟᱨ ᱠᱟᱴᱤᱝ ᱨᱮᱠᱚ ᱚᱞ ᱠᱟᱫᱟ ᱡᱮ ᱵᱚᱞᱮ ᱦᱮᱸ, ᱱᱩᱭ ᱫᱚ ᱮᱲᱮ ᱠᱟᱛᱷᱟᱭ ᱨᱚᱲ ᱮᱫᱟ᱾ ᱟᱨ ᱚᱸᱰᱮ ᱯᱟᱹᱦᱤᱞ ᱠᱷᱚᱱ ᱜᱮ ᱥᱠᱩᱞ ᱛᱟᱦᱮᱸ ᱠᱟᱱᱟ, ᱡᱟᱦᱟᱸ ᱫᱚ ᱯᱨᱟᱛᱷᱚᱢᱤᱠ ᱵᱤᱫᱽᱫᱟᱞᱚᱭ ᱥᱠᱩᱞ ᱛᱟᱦᱮᱸ ᱠᱟᱱᱟ, ᱟᱨ ᱡᱚᱛᱚ ᱥᱩᱵᱤᱫᱷᱟ ᱱᱤᱭᱟᱹ ᱨᱮ ᱧᱟᱢᱚᱜ ᱠᱟᱱ ᱛᱟᱦᱮᱱ ᱜᱮᱭᱟ᱾ ᱮᱱᱦᱚᱸ ᱱᱩᱭ ᱫᱚ ᱴᱤᱭᱩᱥᱚᱱ ᱞᱮᱠᱟ ᱱᱚᱰᱮ ᱯᱟᱹᱦᱤᱞ ᱞᱮ ᱯᱟᱲᱦᱟᱣᱮᱫ ᱠᱚ ᱛᱟᱦᱮᱱᱟ, ᱟᱠᱚ ᱤᱞᱡᱟᱢ ᱠᱚ ᱞᱟᱜᱟᱣ ᱠᱟᱱᱟ᱾ ᱛᱚ ᱚᱱᱟᱜᱮ ᱛᱮᱦᱮᱧᱟᱜ ᱜᱷᱚᱴᱚᱱᱟ ᱫᱚᱵᱚᱱ ᱧᱮᱞᱟ, ᱡᱟᱦᱟᱸ ᱫᱚ ᱢᱤᱫᱴᱮᱱ ᱯᱮᱯᱟᱨ ᱠᱟᱴᱤᱝ ᱨᱮᱠᱚ ᱚᱞ ᱠᱟᱜ ᱛᱟᱵᱚᱱᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱨᱮ ᱛᱟᱦᱮᱱ ᱛᱟᱵᱚᱱ ᱯᱮ, ᱟᱨ ᱪᱮᱫ ᱞᱮᱠᱟ ᱠᱚ ᱢᱮᱱ ᱠᱟᱫᱟ ᱱᱤᱭᱟᱹ ᱯᱮᱯᱟᱨ ᱠᱟᱴᱤᱝ ᱨᱮ, ᱚᱱᱟ ᱦᱤᱥᱟᱹᱵ ᱛᱮᱵᱚᱱ ᱟᱯᱮᱧ ᱯᱟᱲᱦᱟᱣ ᱟᱸᱡᱚᱢ ᱵᱚᱱᱟ᱾ ᱛᱚ ᱟᱯᱮᱧ ᱯᱟᱲᱦᱟᱣ ᱟᱸᱡᱚᱢ ᱯᱮᱭᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱢᱟ ᱱᱚᱜᱼᱚᱭ ᱢᱤᱫ ᱠᱚᱪᱱᱟ ᱨᱮᱯᱮ ᱧᱮᱞᱮᱫ ᱠᱟᱱ, ᱚᱱᱟ ᱟᱲᱮ ᱨᱮᱯᱮ ᱧᱮᱞ ᱫᱟᱲᱮᱭᱟᱜᱼᱟ, ᱡᱟᱦᱟᱸ ᱫᱚ ᱱᱚᱜᱼᱚ ᱱᱚᱝᱠᱟ ᱠᱚ ᱢᱮᱱ ᱠᱟᱫᱟ, "अयोध्या हिल स्कूल के बारे में विपक्ष के झूठ निराधार है", ᱚᱱᱠᱟ ᱠᱚ ᱢᱮᱱ ᱦᱚᱪᱚ ᱠᱟᱫᱟ᱾ ᱡᱟᱦᱟᱸ ᱫᱚ ᱢᱤᱫᱴᱮᱡ ᱥᱚᱧᱡᱤᱛ ᱜᱳᱥᱣᱟᱢᱤ ᱯᱩᱨᱩᱞᱤᱭᱟᱹ ᱨᱮᱱ ᱠᱟᱱᱟᱭ, ᱡᱟᱦᱟᱸ ᱫᱚ ᱱᱤᱭᱟᱹ ᱨᱤᱯᱳᱨᱴ ᱟᱠᱟᱫ ᱛᱟᱵᱚᱱᱟ᱾ ᱛᱚ ᱱᱤᱭᱟᱹ ᱨᱮ ᱢᱮᱱ ᱦᱚᱪᱚ ᱠᱟᱫᱟ, "आखिरकार पोल खुल गई है। अयोध्या की पहाड़ियों में बसे जिलिंग सिरिंग गांव में हुई घटना के बाद राज्य सरकार का कलंक खुलकर सामने आ गया।" ᱚᱱᱠᱟᱭ ᱢᱮᱱ ᱦᱚᱪᱚᱭᱮᱫᱟ ᱵᱚᱞᱮ ᱡᱤᱞᱤᱝ ᱥᱤᱨᱤᱝ ᱟᱛᱳ ᱨᱮ ᱨᱟᱡᱽ ᱥᱚᱨᱠᱟᱨ ᱮ ᱵᱩᱡᱽ ᱠᱮᱫᱟ ᱟᱨ ᱠᱚᱞᱚᱝᱠ ᱫᱚ ᱥᱟᱢᱱᱮ ᱦᱮᱡ ᱮᱱ ᱛᱟᱵᱚᱱᱟ᱾ "अब राजनीतिक बिसात पर मोहरा बनी मालती मुर्मू।" ᱵᱚᱞᱮ ᱱᱤᱛᱚᱜ ᱨᱟᱡᱽᱱᱤᱛᱤ ᱨᱮ ᱯᱷᱟᱸᱥᱟᱣ ᱡᱩᱛ ᱮᱱᱟ ᱡᱟᱦᱟᱸ ᱫᱚ ᱢᱟᱞᱛᱤ ᱢᱩᱨᱢᱩ नाम की महिला गांव वालों के गुस्से को बर्दाश्त नहीं कर पा रही। ᱟᱨ ᱱᱩᱭ ᱡᱟᱦᱟᱸᱭ ᱜᱚᱜᱚ ᱦᱚᱲ ᱠᱟᱱᱟᱭ ᱮᱱᱛᱮ, ᱩᱱᱤᱭᱟᱜ ᱧᱩᱛᱩᱢ ᱛᱮ ᱟᱹᱰᱤ ᱦᱚᱲ ᱠᱚ ᱨᱟᱸᱜᱟᱣᱟᱭ ᱠᱟᱱᱟ ᱥᱮ ᱵᱟᱠᱚ ᱵᱟᱨᱫᱟᱥ ᱫᱟᱲᱮᱭᱟᱜ ᱠᱟᱱᱟ, ᱚᱱᱠᱟ ᱠᱚ ᱢᱮᱱ ᱠᱮᱫᱟ᱾ क्या हुआ? एक यूट्यूबर ने एक स्टोरी वायरल करके दावा किया कि अयोध्या हिल टॉप से 25 किलोमीटर दूर रहना ग्राम जिलिंग सिरिंग में कोई प्राथमिक विद्यालय नहीं है। ᱱᱚᱝᱠᱟ ᱜᱮᱠᱚ ᱢᱮᱱ ᱦᱚᱪᱚᱭᱮᱫᱟ ᱵᱚᱞᱮ ᱱᱤᱭᱟᱹ ᱯᱮᱯᱟᱨ ᱢᱟᱫᱽᱫᱷᱚᱢ ᱛᱮ ᱡᱮ ᱵᱚᱞᱮ ᱦᱮᱸ, ᱢᱤᱫᱴᱮᱡ ᱠᱚᱲᱟ ᱦᱚᱲᱮ ᱛᱟᱦᱮᱸ ᱠᱟᱱᱟ, ᱡᱟᱦᱟᱸ ᱫᱚ ᱵᱷᱤᱰᱤᱭᱳ ᱩᱱᱤ ᱵᱮᱱᱟᱣ ᱠᱮᱫ ᱛᱟᱭᱟ ᱟᱨ ᱞᱟᱹᱭ ᱫᱟᱭ ᱵᱚᱞᱮ ᱦᱮᱸ, 25 ᱠᱤᱞᱳᱢᱤᱴᱟᱨ ᱵᱷᱤᱛᱨᱤ ᱨᱮ ᱪᱮᱫ ᱥᱠᱩᱞ ᱦᱚᱸ ᱵᱟᱝ ᱛᱟᱦᱮᱸ ᱠᱟᱱᱟ᱾ ᱟᱨ ᱱᱚᱝᱠᱟ ᱥᱴᱳᱨᱤ ᱢᱤᱫᱴᱮᱡ ᱟᱹᱰᱤ ᱢᱚᱡᱽ ᱚᱱᱠᱟᱭ ᱵᱮᱱᱟᱣ ᱠᱮᱫᱟ, ᱥᱴᱳᱨᱤ ᱵᱚᱞᱮ ᱚᱱᱠᱟ ᱢᱟᱭᱤᱱᱰ ᱨᱮ ᱚᱱᱠᱟᱭ ᱟᱹᱜᱩ ᱠᱮᱫᱟ ᱡᱮ ᱵᱚᱞᱮ ᱢᱚᱡᱽ ᱱᱚᱝᱠᱟ ᱥᱴᱳᱨᱤ ᱡᱮᱢᱚᱱᱤᱧ ᱵᱮᱱᱟᱣ, ᱟᱨ ᱚᱱᱮ ᱯᱩᱨᱟᱹ ᱥᱳᱥᱟᱞ ᱢᱤᱰᱤᱭᱟ ᱨᱮᱭ ᱵᱷᱟᱭᱨᱟᱞ ᱠᱮᱫᱟ, ᱡᱟᱦᱟᱸ ᱫᱚ ᱱᱚᱜᱼᱚ ᱱᱚᱝᱠᱟ ᱯᱮᱯᱟᱨ ᱨᱮᱠᱚ ᱚᱞ ᱠᱟᱜ ᱛᱟᱵᱚᱱᱟ᱾ ᱟᱨ ᱞᱟᱦᱟ ᱥᱮᱫ ᱪᱮᱫ ᱢᱮᱱᱫᱟᱭ? जिलिंग सिरिंग में कोई प्राथमिक विद्यालय नहीं है। गृहिणी मालती मुर्मू बच्चों को शिक्षा देने के लिए आगे आई है। इनके प्रयासों से एक अवैतनिक शिक्षा केंद्र स्थापित हुआ है, जहां मालती बच्चों को पढ़ाती है और भोजन भी कराती है। ᱱᱚᱝᱠᱟ ᱵᱚᱞᱮ ᱠᱚ ᱢᱮᱱᱫᱟ ᱡᱮ ᱵᱚᱞᱮ ᱢᱤᱫᱴᱮᱡ ᱥᱠᱩᱞᱮ ᱵᱮᱱᱟᱣ ᱠᱟᱫᱟ, ᱡᱟᱦᱟᱸ ᱫᱚ ᱯᱟᱲᱦᱟᱣ ᱦᱚᱸᱭ ᱯᱟᱲᱦᱟᱣᱮᱫ ᱠᱚᱣᱟ ᱟᱨ ᱫᱟᱠᱟ ᱩᱛᱩ ᱦᱚᱸᱭ ᱡᱚᱢ ᱦᱚᱪᱚᱭᱮᱫ ᱠᱚ ᱛᱟᱦᱮᱱ ᱜᱮᱭᱟ᱾ जहाँ मालती बच्चों को पढ़ाती है और भोजन भी कराती है। अच्छी पहल थी, इसलिए धीरे धीरे बात फैल गई। ᱵᱚᱞᱮ ᱟᱹᱰᱤ ᱢᱚᱡᱮ ᱠᱟᱹᱢᱤᱭᱮᱫ ᱠᱟᱱ ᱛᱟᱦᱮᱱᱟ, ᱚᱱᱟ ᱤᱭᱠᱟᱹᱛᱮ ᱩᱱᱤ ᱪᱟᱨᱪᱟ ᱨᱮ ᱛᱟᱦᱮᱸ ᱠᱟᱱᱟ, ᱥᱮ ᱠᱟᱛᱷᱟ ᱠᱚ ᱞᱟᱦᱟ ᱪᱟᱞᱟᱜ ᱠᱟᱱ ᱛᱟᱦᱮᱱᱟ ᱡᱮ ᱵᱚᱞᱮ ᱦᱮᱸ, ᱯᱷᱟᱞᱱᱟ ᱦᱚᱲ ᱥᱮ ᱯᱷᱟᱞᱱᱟ ᱵᱟᱹᱦᱩ ᱱᱚᱝᱠᱟᱭ ᱠᱟᱹᱢᱤ ᱠᱟᱱᱟ, ᱡᱟᱦᱟᱸ ᱫᱚ ᱜᱤᱫᱽᱨᱟᱹ ᱠᱚᱭ ᱡᱚᱢ ᱧᱩ ᱦᱚᱪᱚ ᱦᱚᱸ ᱡᱚᱢ ᱧᱩ ᱦᱚᱪᱚᱭᱮᱫ ᱠᱚᱣᱟ ᱟᱨ ᱯᱟᱲᱦᱟᱣ ᱦᱚᱸᱭ ᱯᱟᱲᱦᱟᱣᱮᱫ ᱠᱚᱣᱟ, ᱚᱱᱟ ᱦᱚᱸ ᱯᱷᱨᱤ ᱛᱮ᱾ लेकिन जल्द ही मालती को और बांका मुर्मू नाम के एक व्यक्ति का झूठ पकड़ा गया। ᱟᱨ ᱩᱱᱠᱤᱱ ᱛᱟᱞᱟᱨᱮ, ᱡᱟᱦᱟᱸ ᱵᱟᱸᱠᱟ ᱢᱩᱨᱢᱩ ᱟᱨ ᱢᱟᱞᱛᱤ ᱢᱩᱨᱢᱩ ᱛᱟᱞᱟᱨᱮ ᱢᱤᱫᱴᱮᱱ ᱵᱟᱵᱟ ᱦᱚᱲᱮ ᱦᱮᱡ ᱮᱱᱟ ᱟᱨ ᱩᱱᱠᱤᱱᱟᱜ ᱡᱟᱦᱟᱸ ᱮᱲᱮ ᱠᱟᱱᱟ, ᱚᱱᱟ ᱮᱲᱮᱭ ᱥᱟᱵ ᱠᱮᱫ ᱛᱟᱹᱠᱤᱱᱟ᱾ 50 साल पहले जिलिंग सिरिंग गांव में वहाँ एक स्कूल स्थापित है। ᱵᱚᱞᱮ 50 ᱵᱚᱪᱷᱚᱨ ᱯᱟᱹᱦᱤᱞ ᱠᱷᱚᱡ ᱢᱤᱫᱴᱮᱡ ᱡᱤᱞᱤᱝ ᱥᱤᱨᱤᱝ ᱟᱛᱳ ᱨᱮ ᱢᱤᱫᱴᱮᱡ ᱥᱠᱩᱞ ᱫᱚ ᱛᱟᱦᱮᱸ ᱠᱟᱱ ᱜᱮᱭᱟ᱾ वहाँ बच्चों को मुख्यमंत्री द्वारा प्राथमिक स्तर के छात्रों को दी जाने वाली सभी सुविधाएं मिलती है। ᱵᱚᱞᱮ ᱯᱟᱹᱦᱤᱞ ᱠᱷᱚᱡ ᱜᱮ ᱚᱸᱰᱮ ᱫᱚ ᱥᱚᱨᱠᱟᱨ ᱥᱮᱫ ᱠᱷᱚᱡ ᱡᱚᱛᱚ ᱥᱩᱵᱤᱫᱷᱟᱭ ᱧᱟᱢᱮᱫ ᱛᱟᱦᱮᱱᱟ᱾ ᱢᱩᱠᱷᱭᱚᱢᱚᱱᱛᱨᱤ ᱡᱟᱦᱟᱸᱭ ᱢᱮᱱᱮᱫ ᱠᱟᱱᱟ, मुख्यमंत्री प्राथमिक स्तर के छात्रों को दी जाने वाली सभी सुविधा मिलती है, ᱵᱚᱞᱮ ᱧᱟᱢ ᱤᱫᱤᱭᱮᱫ ᱠᱟᱱ ᱜᱮᱭᱟ᱾ पढ़ाई में कोई दिक्कत नहीं होती है, ᱯᱟᱲᱦᱟᱣ ᱡᱚᱠᱷᱚᱱ ᱦᱚᱸ ᱪᱮᱫ ᱠᱳᱱᱳ ᱫᱤᱠᱠᱟᱛ ᱵᱟᱹᱱᱩᱜ ᱛᱟᱠᱚ, ᱢᱟᱱᱮ ᱵᱟᱠᱚ ᱮᱢᱟ ᱠᱚ ᱠᱟᱱᱟ ᱫᱤᱠᱠᱟᱛ᱾ अयोध्या के पहाड़ियों में कई स्वयंसेवी संस्था सक्रिय है। ᱟᱨ ᱚᱱᱟ ᱟᱰᱮ ᱯᱟᱥᱮ ᱨᱮᱦᱚᱸ ᱟᱹᱰᱤ ᱟᱭᱢᱟ ᱱᱚᱝᱠᱟ ᱥᱚᱝᱥᱛᱷᱟ ᱠᱚ ᱢᱮᱱᱟᱜᱼᱟ, ᱡᱟᱦᱟᱸ ᱫᱚ ᱱᱤᱛ ᱦᱚᱸ ᱢᱚᱡᱽ ᱜᱮ ᱢᱮᱱᱟᱜ ᱠᱚᱣᱟ᱾ उनमें से एक प्रमुख ने बताया कि उन्होंने 2020 में एक कोचिंग सेंटर खोला था। ᱩᱱᱠᱩ ᱡᱟᱦᱟᱸᱭ ᱛᱟᱦᱮᱸ ᱠᱟᱱᱟ ᱛᱮ ᱚᱱᱟ ᱤᱭᱟᱹ ᱥᱚᱝᱥᱛᱷᱟ, ᱩᱱᱠᱩ ᱠᱚ ᱢᱮᱱᱫᱟ ᱵᱚᱞᱮ ᱢᱤᱫᱴᱮᱡ ᱵᱚᱞᱮ 2020 ᱨᱮ ᱱᱩᱭ ᱠᱷᱩᱞᱟᱹᱣ ᱞᱮᱫᱟ ᱟᱨ ᱠᱳᱪᱤᱝ ᱥᱮᱱᱴᱟᱨ ᱞᱮᱠᱟ ᱵᱚᱞᱮ ᱱᱩᱭ ᱫᱚ ᱠᱷᱩᱞᱟᱹᱣ ᱞᱮᱫᱟ᱾ इसका उद्देश्य बच्चों के स्कूल छोड़ने की समस्या को रोकने था। ᱟᱨ ᱩᱱᱤ ᱜᱚᱜᱚ ᱦᱚᱲᱟᱜ ᱫᱚ ᱥᱚᱢᱚᱥᱥᱟ ᱫᱚ ᱱᱤᱭᱟᱹ ᱜᱮ ᱛᱟᱦᱮᱸ ᱠᱟᱱᱟ ᱡᱮ ᱵᱚᱞᱮ ᱥᱠᱩᱞ ᱵᱚᱞᱮ ᱢᱚᱡᱽ ᱛᱮᱠᱚ ᱯᱟᱲᱦᱟᱜ ᱟᱨ ᱵᱟᱠᱚ ᱡᱮᱢᱚᱱ ᱠᱚ ᱪᱟᱞᱟᱜ, ᱡᱮᱢᱚᱱ ᱵᱟᱠᱚ ᱵᱚᱱᱫᱚᱜ, ᱛᱚ ᱚᱱᱠᱟ ᱵᱚᱞᱮ ᱩᱱᱤᱭᱟᱜ ᱢᱚᱱᱮ ᱨᱮᱫᱚ ᱛᱟᱦᱮᱸ ᱠᱟᱱ ᱛᱟᱭᱟ, ᱡᱟᱦᱟᱸ ᱫᱚ ᱢᱟᱞᱛᱤ ᱢᱩᱨᱢᱩ ᱱᱤᱭᱟᱹ ᱢᱚᱱᱮ ᱛᱟᱦᱮᱸ ᱠᱟᱱ ᱛᱟᱭᱟ᱾ इसलिए बच्चों को पढ़ने के साथ साथ खाने पीने का भी इंतजाम था। कपड़े भी दिए जाते थे। गांव के ही एक युवक बांका को 2500 टका मासिक भत्ते पर भी शिक्षक नियुक्त किया गया था। कोचिंग सेंटर के बारे में झूठ फैलाने के बाद वो लोग वहां से चले गए हैं। स्थानीय लोगों ने बताया कि पहला झूठ इसके इलाके एक लोकप्रिय विपक्षी नेता ने अयोध्या की पहाड़ियों के बारे में गलत जानकारी देकर लोगों को गुमराह करने की योजना बनाई थी। ᱛᱚ ᱢᱤᱫᱴᱮᱡ ᱦᱚᱲ ᱮ ᱦᱮᱡ ᱮᱱᱟ ᱟᱨ ᱱᱚᱝᱠᱟ ᱞᱟᱹᱭ ᱟᱠᱚ ᱠᱟᱱᱟᱭ ᱡᱮ ᱵᱚᱞᱮ ᱦᱮᱸ, ᱱᱤᱭᱟᱹ ᱫᱚ ᱮᱲᱮ ᱠᱟᱛᱷᱟ ᱠᱟᱱᱟ ᱟᱨ ᱱᱚᱜᱼᱚ ᱱᱚᱝᱠᱟ ᱡᱷᱩᱴ ᱮ ᱯᱩᱨᱟᱹ ᱮᱨᱤᱭᱟ ᱨᱮ ᱯᱷᱮᱞᱟᱣ ᱜᱚᱫ ᱠᱟᱫᱟ᱾ मालती कोचिंग सेंटर से नहीं है, गोद में बच्चों को पढ़ाते हुए इनका वीडियो सिर्फ सहानुभूति बटोरने के लिए दिखाया गया था। मकसद था उनका इस्तेमाल पैसा जुटाने के लिए। ᱟᱨ ᱱᱤᱭᱟᱹ ᱫᱚ ᱢᱤᱫᱴᱮᱡ ᱯᱚᱭᱥᱟ ᱵᱚᱞᱮ ᱨᱳᱡᱽᱜᱟᱨ ᱨᱮᱭᱟᱜ ᱢᱤᱫᱴᱮᱡ ᱵᱟᱦᱟᱱᱟ ᱛᱟᱦᱮᱸ ᱠᱟᱱ ᱛᱟᱭᱟ ᱟᱨ ᱱᱚᱝᱠᱟ ᱪᱟᱨᱪᱟ ᱨᱮ ᱦᱮᱡ ᱨᱮᱭᱟᱜ ᱫᱚᱨᱠᱟᱨ ᱛᱟᱦᱮᱸ ᱠᱟᱱ ᱛᱟᱭᱟ᱾ ᱛᱚ ᱱᱚᱝᱠᱟ ᱠᱚ ᱢᱮᱱ ᱦᱚᱪᱚᱭᱮᱫᱟ᱾ कई लोग पहले ही मदद कर चुके हैं। ᱟᱭᱢᱟ ᱦᱚᱲ ᱱᱚᱝᱠᱟ ᱠᱚ ᱜᱚᱲᱚ ᱦᱚᱸᱠᱚ ᱜᱚᱲᱚ ᱵᱟᱲᱟ ᱟᱠᱟᱫᱮ ᱛᱟᱦᱮᱱ ᱜᱮᱭᱟ᱾ सच्चाई सामने आते ही स्वयंसेवी संस्था ने कोचिंग सेंटर को सहायता देना बंद कर दिया। ᱡᱚᱠᱷᱚᱱ ᱠᱚ ᱵᱩᱡᱽ ᱠᱮᱫᱟ ᱱᱩᱭ ᱫᱚ ᱱᱚᱝᱠᱟ ᱯᱷᱨᱚᱰ ᱜᱤᱨᱤᱭᱮᱫᱟ, ᱛᱚ ᱩᱱ ᱡᱚᱠᱷᱟᱡ ᱛᱤᱱᱟᱹᱜ ᱥᱚᱦᱟᱭᱚᱛᱟ ᱥᱮ ᱡᱟᱦᱟᱸ ᱯᱷᱳᱱ ᱠᱚ ᱯᱚᱭᱥᱟ ᱠᱚ ᱠᱩᱞ ᱵᱟᱲᱟ ᱟᱠᱚᱣᱟ ᱯᱷᱳᱱ ᱯᱮ ᱠᱚᱨᱮ ᱥᱮ ᱮᱠᱟᱣᱩᱱᱴ ᱠᱚᱨᱮ, ᱛᱚ ᱩᱱ ᱡᱚᱠᱷᱟᱡ ᱯᱚᱭᱥᱟ ᱫᱚ ᱠᱩᱞ ᱠᱚ ᱵᱚᱱᱫᱚ ᱠᱮᱫ ᱛᱟᱭᱟ ᱥᱮ ᱵᱚᱱᱫᱚ ᱠᱮᱫᱮᱭᱟ ᱠᱚ᱾ स्थानीय लोग बांका से नाराज हैं। जिला प्राथमिक शिक्षा परिषद के अध्यक्ष विधायक राजीव लोचन सोरेन ने कहा, पहाड़ियों को जो विकास हुआ है, विपक्ष बिना कोई मुद्दा ढूंढे कहानियां गढ़ रहा है, इससे आदिवासियों का एक वर्ग मूर्ख बना रहा है। ᱛᱚ ᱩᱱᱠᱩ ᱡᱟᱦᱟᱸᱭ ᱵᱟᱵᱟ ᱦᱚᱲ ᱠᱟᱱᱟᱭ ᱵᱟᱸᱠᱟ ᱢᱩᱨᱢᱩ ᱥᱮ ᱢᱟᱞᱛᱤ ᱢᱩᱨᱢᱩ, ᱩᱱᱠᱩ ᱪᱮᱛᱟᱱ ᱨᱮᱫᱚ ᱱᱤᱛᱚᱜ ᱫᱚ ᱟᱥᱟ ᱠᱚᱫᱚ ᱪᱟᱵᱟᱣ ᱠᱟᱱᱟ ᱥᱮ ᱵᱤᱥᱣᱟᱹᱥ ᱦᱚᱸ ᱪᱟᱵᱟᱣ ᱟᱠᱟᱱ ᱛᱟᱠᱚᱣᱟ᱾ ᱟᱨ ᱱᱚᱣᱟᱭ ᱢᱮᱱ ᱦᱚᱪᱚᱭᱮᱫᱟ ᱢᱤᱫᱴᱮᱡ ᱡᱟᱦᱟᱸᱭ ᱫᱚᱠᱚ ᱢᱮᱱ ᱫᱟᱲᱮᱭᱟᱭᱟ राजीव लोचन सोरेन ने कहा, पहाड़ियों को विकास हुआ है, विपक्ष बिना कोई मुद्दा ढूंढे कहानियां गढ़ रहा है, इसलिए आदिवासियों का एक मूर्ख बनना है। ᱢᱟᱱᱮ ᱦᱚᱲ ᱠᱚ ᱞᱮᱞᱦᱟ ᱠᱚ ᱵᱮᱱᱟᱣᱮᱫ ᱠᱚᱣᱟ ᱟᱨ ᱱᱚᱝᱠᱟ ᱠᱟᱛᱮ ᱯᱚᱭᱥᱟ ᱠᱤᱱ ᱨᱳᱡᱽᱜᱟᱨ ᱮᱫᱟ᱾ ᱱᱚᱜᱼᱚ ᱱᱚᱝᱠᱟ ᱤᱞᱡᱟᱢ ᱠᱚ ᱞᱟᱜᱟᱣ ᱮᱫᱟ, ᱡᱟᱦᱟᱸ ᱫᱚ ᱢᱤᱫᱴᱮᱡ ᱯᱮᱯᱟᱨ ᱠᱟᱴᱤᱝ ᱛᱮ ᱱᱤᱭᱟᱹ ᱫᱚᱧ ᱞᱟᱹᱭᱟᱫ ᱯᱮᱭᱟ᱾ ᱛᱚ ᱱᱤᱭᱟᱹ ᱫᱚ ᱛᱤᱱᱟᱹᱜ ᱥᱟᱹᱨᱤᱱᱟᱜ ᱥᱮ ᱛᱤᱱᱟᱹᱜ ᱡᱷᱩᱴᱟᱜ ᱠᱟᱱᱟ, ᱚᱱᱟ ᱠᱚᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ ᱥᱮ ᱤᱧ ᱦᱚᱸ ᱵᱟᱹᱧ ᱫᱟᱣᱟᱭᱮᱫᱟ᱾ ᱛᱚ ᱟᱯᱮ ᱜᱮ ᱦᱟᱸᱜ ᱱᱤᱭᱟᱹ ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ ᱟᱨ ᱧᱮᱞ ᱛᱟᱵᱚᱱ ᱯᱮ ᱱᱚᱜᱼᱚᱭ᱾ ᱟᱨ ᱵᱟᱠᱷᱟᱡ ᱣᱟᱴᱥᱮᱯ ᱜᱨᱩᱯ ᱢᱮᱱᱟᱜ ᱛᱤᱧᱟᱹ ᱢᱤᱫᱴᱮᱡ, ᱞᱟᱛᱟᱨ ᱨᱮ ᱧᱮᱞ ᱫᱟᱲᱮᱭᱟᱜᱼᱟ ᱵᱚᱱ᱾ ᱟᱨ ᱚᱱᱟ ᱣᱟᱴᱥᱮᱯ ᱨᱮ ᱠᱞᱤᱠ ᱠᱟᱛᱮ ᱱᱤᱭᱟᱹ ᱡᱟᱦᱟᱸ ᱧᱮᱞ ᱫᱟᱲᱮᱭᱟᱜᱼᱟ ᱵᱚᱱ, ᱱᱚᱜᱼᱚᱭ ᱢᱤᱫᱴᱮᱡ ᱯᱮᱯᱟᱨ ᱠᱟᱴᱤᱝ ᱠᱟᱱᱟ, ᱵᱟᱝ ᱧᱮᱞᱚᱜ ᱠᱟᱱᱟ ᱡᱟᱹᱱᱤᱡ ᱱᱚᱜᱼᱚᱭ᱾ ᱟᱨ ᱯᱮᱯᱟᱨ ᱠᱟᱴᱤᱝ ᱠᱟᱱᱟ, ᱱᱤᱭᱟᱹ ᱯᱮᱯᱟᱨ ᱠᱟᱴᱤᱝ ᱜᱮ ᱟᱯᱮᱧ ᱞᱟᱹᱭ ᱟᱸᱡᱚᱢᱟᱫ ᱯᱮᱭᱟ᱾ ᱛᱚ ᱚᱱᱠᱟ ᱦᱤᱡᱩᱜ ᱠᱟᱱᱟ ᱡᱟᱦᱟᱸ ᱫᱚ ᱢᱟᱞᱛᱤ ᱢᱩᱨᱢᱩ ᱪᱮᱛᱟᱱ ᱨᱮ ᱱᱚᱝᱠᱟ ᱫᱟᱜᱽ ᱞᱟᱜᱟᱣ ᱠᱟᱱᱟ᱾ ᱛᱚ ᱱᱤᱭᱟᱹ ᱥᱟᱹᱨᱤ ᱠᱟᱱᱟ ᱥᱮ ᱮᱲᱮ ᱠᱟᱱᱟ ᱥᱮ ᱮᱲᱮ ᱯᱮᱯᱟᱨ ᱠᱟᱱᱟ, ᱢᱮᱱᱠᱷᱟᱱ ᱱᱤᱭᱟᱹ ᱫᱚ ᱥᱟᱹᱦᱤ ᱥᱟᱹᱦᱤ ᱜᱮ ᱱᱚᱝᱠᱟ ᱯᱮᱯᱟᱨ ᱠᱚ ᱟᱣᱩᱴ ᱠᱟᱜ ᱛᱟᱵᱚᱱᱟ᱾ ᱛᱚ ᱟᱯᱮᱭᱟᱜ ᱨᱟᱭ ᱪᱮᱫ ᱠᱟᱱᱟ, ᱡᱟᱹᱨᱩᱲ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱛᱚ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱠᱟᱛᱟ ᱵᱚᱱ ᱯᱮ᱾ ᱛᱚᱵᱮ ᱧᱟᱯᱟᱢ ᱵᱚᱱ ᱱᱟᱣᱟ ᱱᱟᱣᱟ ᱟᱯᱰᱮᱴ ᱵᱷᱤᱰᱤᱭᱳ ᱠᱟᱛᱮ᱾ ᱛᱚ ᱢᱟ ᱛᱚᱵᱮ ᱡᱚᱛᱚ ᱜᱮ ᱡᱚᱦᱟᱨ ᱟᱨ ᱵᱟᱭ᱾